ᱱᱟᱜᱽᱢᱟ, ᱛᱮᱦᱮᱧ ᱫᱚ ᱟᱢ ᱟᱹᱰᱤ ᱪᱮᱦᱨᱟᱢ ᱧᱮᱞᱚᱜ ᱠᱟᱱᱟ᱾ ᱱᱚᱣᱟ ᱫᱚ ᱤᱧᱟᱹᱜ ᱠᱩᱠᱢᱩ ᱠᱟᱱᱟ ᱥᱮ ᱥᱟᱹᱨᱤ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱳᱭ ᱠᱤᱥᱳᱨ ᱜᱚᱢᱠᱮ, ᱱᱚᱣᱟ ᱫᱚ ᱟᱢ ᱠᱩᱠᱢᱩ ᱦᱚᱸᱢ ᱢᱚᱱᱮ ᱫᱟᱲᱮᱭᱟᱜᱼᱟ᱾ ᱢᱟᱲᱟᱝ ᱡᱚᱱᱚᱢ ᱠᱷᱚᱱ ᱱᱚᱣᱟ ᱡᱚᱱᱚᱢ ᱫᱷᱟᱹᱵᱤᱡ ᱤᱧ ᱫᱚ ᱟᱢ ᱛᱟᱺᱜᱤ ᱨᱮ ᱢᱤᱱᱟᱹᱧᱟ ᱠᱤᱥᱳᱨ ᱜᱚᱢᱠᱮ᱾ ᱟᱢ ᱧᱟᱢ ᱞᱟᱹᱜᱤᱫ ᱛᱮ ᱤᱧᱟᱹᱜ ᱱᱚᱣᱟ ᱢᱚᱱᱮ ᱟᱹᱰᱤ ᱡᱳᱨ ᱟᱸᱫᱟᱜ ᱛᱟᱣᱟᱜᱚᱜ ᱠᱟᱱᱟ ᱠᱤᱥᱳᱨ ᱜᱚᱢᱠᱮ᱾ ᱢᱟᱭ ᱜᱚᱰ, ᱱᱟᱜᱽᱢᱟ, ᱟᱢ ᱱᱚᱣᱟ ᱠᱟᱛᱷᱟᱢ ᱞᱟᱹᱭᱮᱜᱼᱟ? ᱦᱟᱦᱟᱲᱟ ᱜᱤᱧ ᱵᱩᱡᱷᱟᱹᱣᱮᱜᱼᱟ᱾ ᱟᱢᱟᱜ ᱠᱟᱛᱷᱟ ᱨᱮ ᱚᱱᱚᱬᱦᱮ ᱨᱮᱭᱟᱜ ᱟᱦᱞᱟᱧ ᱵᱩᱡᱷᱟᱹᱣᱮᱜᱼᱟ᱾ ᱛᱤᱥᱮᱢ ᱪᱮᱫ ᱠᱮᱜᱼᱟ? ᱪᱮᱫᱟᱜ, ᱟᱢ ᱧᱮᱞᱛᱮ? ᱱᱟᱜᱽᱢᱟ, ᱱᱚᱝᱠᱟ ᱧᱤᱫᱟᱹ ᱥᱟᱲᱟ ᱥᱟᱛᱤᱧ ᱞᱟᱦᱟ ᱢᱟᱛᱚ ᱵᱟᱢ ᱦᱮᱡ ᱟᱠᱟᱱᱟ᱾ ᱠᱩᱱᱟᱹᱢᱤ ᱛᱟᱞᱟ ᱧᱤᱫᱟᱹ ᱛᱮᱛᱮᱫ ᱢᱟᱨᱥᱟᱞ ᱨᱮ ᱡᱩᱨᱤᱯᱟᱹᱨᱤ ᱥᱟᱶ ᱫᱟᱬᱟᱱ ᱠᱷᱟᱹᱞᱤ ᱤᱧ ᱥᱩᱢᱩᱝ ᱫᱚ ᱵᱟᱝᱟ, ᱟᱹᱵᱤᱱ ᱦᱚᱸ ᱵᱮᱥ ᱵᱤᱱ ᱵᱩᱡᱷᱟᱹᱣ ᱜᱮᱭᱟ᱾ ᱡᱟᱹᱱᱤᱡ ᱠᱷᱟᱱ ᱚᱱᱟ ᱠᱚᱫᱚ ᱵᱤᱱ ᱦᱤᱲᱤᱧ ᱟᱠᱟᱫᱼᱟ᱾ ᱚᱯᱷ ᱠᱳᱨᱥ, ᱠᱩᱱᱟᱹᱢᱤ ᱧᱤᱫᱟᱹ ᱡᱷᱚᱛᱚ ᱡᱩᱨᱤᱯᱟᱹᱨᱤ ᱜᱮ ᱵᱮᱥ ᱠᱚ ᱵᱩᱡᱷᱟᱹᱣᱟ᱾ ᱠᱤᱥᱟᱹᱬ ᱜᱚᱢᱠᱮ, ᱚᱱᱮ ᱚᱱᱟ ᱧᱮᱞ ᱵᱤᱱ ᱥᱮ᱾ ᱚᱱᱟ ᱧᱮᱞ ᱠᱟᱛᱮ ᱡᱟᱦᱟᱱᱟᱜ ᱵᱟᱹᱵᱤᱱ ᱩᱭᱦᱟᱹᱨᱮᱜᱼᱟ? ᱩᱦᱩᱸ, ᱪᱮᱫ ᱦᱚᱸᱛᱚ ᱵᱟᱹᱧ ᱩᱭᱦᱟᱹᱨᱮᱜᱼᱟ᱾ ᱵᱷᱟᱹᱜᱤ ᱴᱷᱤᱠ ᱧᱮᱞ ᱠᱟᱛᱮ ᱩᱭᱦᱟᱹᱨ ᱵᱤᱱ ᱥᱮ, ᱟᱹᱵᱤᱱ ᱪᱮᱫ ᱦᱚᱸ ᱵᱟᱹᱵᱤᱱ ᱩᱭᱦᱟᱹᱨᱮᱜᱼᱟ? ᱱᱟᱜᱽᱢᱟ, ᱟᱢᱟᱜ ᱠᱟᱛᱷᱟ ᱨᱮ ᱢᱚᱱᱮ ᱦᱩᱭᱩᱜ ᱠᱟᱱᱟ, ᱡᱟᱹᱱᱤᱡ ᱠᱷᱟᱱ ᱤᱧ ᱱᱚᱣᱟ ᱮᱞᱟᱠᱟ ᱨᱮ ᱞᱟᱦᱟ ᱛᱮᱦᱚᱸᱧ ᱦᱮᱡ ᱟᱠᱟᱱᱟ᱾ ᱡᱟᱦᱟᱱ ᱜᱷᱚᱴᱚᱱ ᱤᱧᱤᱧ ᱦᱤᱲᱤᱧ ᱟᱠᱟᱫᱼᱟ, ᱩᱭᱦᱟᱹᱨ ᱵᱟᱹᱱᱩᱜ ᱛᱤᱧᱟᱹ᱾ ᱟᱢ ᱪᱮᱫ ᱵᱟᱢ ᱵᱟᱲᱟᱭᱟ ᱤᱧ ᱛᱤᱥᱤᱧ ᱦᱮᱡ ᱟᱠᱟᱱᱟ? ᱠᱤᱥᱟᱹᱬ ᱜᱚᱢᱠᱮ, ᱱᱚᱣᱟ ᱠᱩᱱᱟᱹᱢᱤ ᱥᱟᱲᱟ ᱥᱟᱛᱮ ᱧᱤᱫᱟᱹ ᱨᱮ ᱟᱢ ᱟᱨᱦᱚᱸ ᱥᱩᱨ ᱨᱮ ᱧᱟᱢ ᱞᱟᱹᱜᱤᱫ ᱛᱮ ᱱᱚᱣᱟ ᱤᱧᱟᱹᱜ ᱢᱚᱱᱮ ᱟᱹᱰᱤ ᱡᱳᱨ ᱪᱷᱚᱴᱯᱚᱴᱟᱜ ᱠᱟᱱᱟ᱾ ᱤᱧᱟᱹᱜ ᱢᱚᱱᱮ ᱡᱤᱣᱤ ᱦᱚᱲᱢᱚ ᱥᱟᱱᱟᱢ ᱟᱢ ᱨᱮ ᱟᱨᱟᱭ ᱥᱟᱱᱟᱧ ᱠᱟᱱᱟ᱾ ᱤᱧᱟᱹᱜ ᱢᱚᱱᱮ ᱡᱤᱣᱤ ᱫᱚ ᱱᱤᱛᱚᱜ ᱫᱩᱞᱟᱹᱲ ᱥᱮᱸᱜᱮᱞ ᱛᱮ ᱡᱩᱞᱩᱜ ᱠᱟᱱᱟ ᱠᱤᱥᱟᱹᱬ ᱜᱚᱢᱠᱮ᱾ ᱫᱩᱞᱟᱹᱲ ᱥᱮᱸᱜᱮᱞ ᱛᱮ ᱡᱩᱞᱩᱜ ᱠᱟᱱ ᱢᱚᱱᱮ ᱟᱢ ᱟᱢᱟᱜ ᱫᱩᱞᱟᱹᱲ ᱛᱮ ᱤᱬᱤᱡ ᱠᱟᱜ ᱢᱮ ᱠᱤᱥᱟᱹᱬ ᱜᱚᱢᱠᱮ᱾ ᱢᱚᱱᱮᱨᱮ ᱡᱩᱞᱩᱜ ᱠᱟᱱ ᱥᱮᱸᱜᱮᱞ ᱠᱷᱟᱹᱞᱤ ᱟᱢᱜᱮ, ᱟᱢᱜᱮᱢ ᱤᱬᱤᱡ ᱫᱟᱲᱮᱭᱟᱜᱼᱟ᱾ ᱤᱧ ᱛᱮᱧᱟᱝ, ᱤᱧ ᱛᱮᱧᱟᱝ ᱦᱮᱡ ᱟᱠᱟᱱᱟ᱾ ᱭᱳ, ᱱᱟᱜᱽᱢᱟ, ᱱᱟᱜᱽᱢᱟ᱾ ᱢᱟ ᱧᱮᱞᱮ ᱢᱮ, ᱱᱤᱛ ᱦᱚᱸ ᱟᱹᱣᱨᱤᱢ ᱵᱮᱨᱮᱫᱼᱟ? ᱥᱮᱛᱟᱜ ᱠᱟᱱᱟ, ᱵᱮᱨᱮᱫ ᱢᱮ, ᱵᱮᱨᱮᱫ ᱢᱮ, ᱵᱮᱨᱮᱫ ᱢᱮ, ᱵᱮᱨᱮᱫ᱾ ᱪᱮᱫ ᱵᱮᱯᱟᱨ? ᱛᱮᱦᱮᱧ ᱢᱟ ᱥᱮᱛᱟᱜ ᱯᱟᱭᱟᱨ ᱨᱮ ᱤᱧ ᱥᱟᱞᱟᱜ ᱱᱟᱯᱟᱭ ᱵᱮᱵᱚᱦᱟᱨ᱾ ᱪᱮᱫ ᱟᱨ, ᱟᱢ ᱛᱮᱧᱟᱝ, ᱦᱚᱞᱟ ᱧᱤᱫᱟᱹ ᱢᱤᱫᱴᱟᱝ ᱵᱤᱧ ᱮ ᱥᱟᱵ ᱟᱹᱜᱩ ᱟᱠᱟᱫᱮᱭᱟ᱾ ᱥᱩᱨ ᱨᱮ ᱢᱮᱞᱟ ᱦᱩᱭᱩᱜ ᱠᱟᱱᱟ, ᱚᱸᱰᱮ ᱡᱩᱫᱤ ᱟᱵᱚ ᱵᱤᱧ ᱮᱱᱮᱡ ᱵᱚᱱ ᱫᱮᱠᱷᱟᱣᱟ, ᱟᱢᱫᱟ ᱠᱟᱹᱣᱰᱤ ᱦᱩᱭᱩᱜ ᱛᱟᱵᱚᱱᱟ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱚ, ᱛᱟᱦᱞᱮ ᱱᱚᱝᱠᱟᱱ ᱠᱟᱛᱷᱟ? ᱱᱤᱡᱮᱨᱟᱜ ᱥᱟᱨᱛᱷᱚ ᱞᱟᱹᱜᱤᱫ ᱛᱮ ᱤᱧ ᱥᱟᱞᱟᱜ ᱫᱚ ᱱᱚᱝᱠᱟ ᱱᱟᱯᱟᱭᱮᱢ ᱵᱮᱵᱚᱦᱟᱨᱮᱜᱼᱟ? ᱢᱤᱫ ᱫᱤᱱ ᱜᱟᱱ ᱤᱧᱟᱹᱜ ᱵᱩᱜᱤ ᱞᱟᱹᱜᱤᱫ ᱮᱢ ᱩᱭᱦᱟᱹᱨ ᱟᱠᱟᱫ ᱡᱟᱦᱟᱸ ᱛᱤᱥᱚᱜ? ᱪᱮᱫ ᱮᱢ ᱢᱮᱱ ᱠᱮᱭᱟ? ᱞᱟᱡᱟᱣ ᱥᱚᱨᱚᱢ ᱫᱮᱭᱟ ᱠᱟᱛᱮ ᱜᱚᱴᱟᱢ ᱯᱤᱰᱜᱟᱹᱣ ᱵᱟᱲᱟ, ᱟᱨ ᱤᱧ ᱫᱚ ᱧᱮᱞ ᱠᱟᱛᱮ ᱪᱮᱫ ᱦᱚᱸ ᱵᱟᱹᱧ ᱢᱮᱛᱟᱢᱟ᱾ ᱱᱟᱥᱮᱱᱟᱜ ᱦᱚᱸ ᱟᱢ ᱥᱟᱞᱟᱜ ᱠᱷᱟᱹᱯᱟᱹᱨᱤ ᱨᱮᱭᱟᱜ ᱤᱧᱟᱹᱜ ᱤᱪᱪᱷᱟᱹ ᱵᱟᱹᱱᱩᱜ ᱟᱹᱱᱤᱡ᱾ ᱤᱧᱟᱹᱜ ᱢᱚᱱᱮ ᱡᱤᱣᱤ ᱵᱮᱥ ᱵᱟᱹᱧ ᱵᱩᱡᱷᱟᱹᱣᱟ, ᱵᱟᱹᱧ ᱪᱟᱞᱟᱜᱼᱟ᱾ ᱪᱮᱫᱟᱜ ᱟᱫᱚᱢ ᱪᱟᱞᱟᱜᱼᱟ? ᱟᱹᱞᱤᱧ ᱞᱤᱧ ᱥᱮᱱ ᱞᱮᱱᱠᱷᱟᱱ ᱩᱱᱤ ᱥᱟᱞᱟᱜ ᱧᱟᱯᱟᱢ ᱮᱢ ᱥᱮᱱᱚᱜᱼᱟ, ᱚᱱᱟ ᱜᱮᱛᱚᱢ ᱩᱭᱦᱟᱹᱨ ᱟᱠᱟᱫ? ᱟᱨ ᱤᱧ ᱴᱷᱮᱱ ᱫᱚ ᱚᱱᱟ ᱵᱷᱤᱞᱠᱤ ᱴᱤᱞᱠᱤ ᱠᱚᱫᱚ ᱵᱟᱝ ᱪᱟᱞᱟᱜᱼᱟ᱾ ᱦᱮᱸ ᱡᱟᱶᱟᱭ, ᱵᱟᱵᱮᱨ ᱟᱹᱜᱩᱭ ᱢᱮᱥᱮ᱾ ᱱᱩᱭ ᱫᱚ ᱛᱚᱞ ᱠᱟᱛᱮ ᱞᱟᱝ ᱤᱫᱤᱭᱟ, ᱚᱠᱟ ᱞᱮᱠᱟᱭ ᱵᱩᱡᱷᱟᱹᱣ ᱠᱟᱜᱼᱟ? ᱵᱷᱮᱞ ᱨᱮ ᱢᱤᱫᱴᱟᱝ ᱠᱩᱲᱤ ᱜᱤᱫᱽᱨᱟᱹᱭ ᱡᱟᱱᱟᱢ ᱟᱠᱟᱱᱟ, ᱤᱧᱟᱹᱜ ᱵᱚᱦᱚᱜ ᱜᱮ ᱵᱟᱹᱲᱤᱡ ᱪᱟᱵᱟ ᱠᱮᱜᱼᱟ᱾ ᱤᱧᱟᱹᱜ ᱠᱟᱛᱷᱟ ᱟᱸᱡᱚᱢ ᱢᱮ᱾ ᱤᱧ ᱫᱚ ᱟᱢᱟᱜ ᱠᱟᱛᱷᱟ ᱪᱮᱫᱟᱜ ᱤᱧ ᱟᱸᱡᱚᱢᱟ? ᱪᱟᱞᱟᱜ ᱢᱮ ᱟᱢᱟᱜ ᱠᱟᱹᱢᱤ ᱛᱟᱢ᱾ ᱛᱤᱥᱚᱜ ᱡᱮ ᱵᱩᱡᱷᱟᱹᱜᱼᱟᱭ᱾ ᱱᱚᱰᱮ ᱜᱮ ᱢᱚᱨᱚᱱᱚᱜ᱾ ᱮᱭ, ᱵᱮᱨᱮᱫ ᱢᱮ᱾ ᱢᱮᱢ ᱥᱟᱦᱮᱵ, ᱟᱯ ᱠᱚᱱ ᱦᱮ? ᱤᱧ ᱫᱚ ᱚᱯᱷᱤᱥᱟᱨ᱾ ᱚᱯᱷᱤᱥᱟᱨ? ᱠᱚᱱ ᱥᱟ ᱚᱯᱷᱤᱥᱟᱨ? ᱠᱮᱥᱟ ᱚᱯᱷᱤᱥᱟᱨ? ᱱᱩᱱᱟᱹᱜ ᱩᱥᱩᱞ ᱚᱯᱷᱤᱥᱟᱨ? ᱮᱭ, ᱟᱹᱛᱷᱟᱹᱲᱤᱢ ᱵᱚᱠᱟ ᱢᱮᱱᱠᱷᱟᱱ ᱵᱮᱥᱟᱜ ᱫᱚ ᱵᱟᱞᱟᱝ ᱢᱮᱛᱟᱢᱟ᱾ ᱨᱚᱡᱚᱱᱤ ᱥᱴᱮᱴ ᱨᱮ ᱚᱠᱚᱭ ᱚᱠᱟ ᱞᱮᱠᱟ ᱠᱚ ᱠᱟᱹᱢᱤ ᱠᱟᱱᱟ, ᱚᱱᱟ ᱤᱱᱥᱯᱮᱠᱥᱚᱱ ᱞᱟᱹᱜᱤᱫ ᱤᱧ ᱫᱚ ᱚᱯᱷᱤᱥᱟᱨ ᱪᱳᱭᱛᱟᱞᱤᱧ ᱦᱮᱡ ᱟᱠᱟᱱᱟ᱾ ᱟᱫᱚ ᱪᱮᱫ ᱪᱤᱠᱟᱹᱭᱱᱟ ᱢᱮᱰᱟᱢ? ᱥᱟᱨᱟ ᱧᱤᱫᱟᱹ ᱵᱮᱸᱜᱮᱫ ᱠᱟᱛᱮ ᱱᱚᱰᱮ ᱡᱟᱹᱯᱤᱫ ᱤᱧ ᱦᱮᱡ ᱟᱠᱟᱱᱟ᱾ ᱡᱟᱹᱯᱤᱫ ᱵᱤᱱ ᱵᱷᱟᱸᱜᱚᱲ ᱠᱮᱫ ᱛᱤᱧᱟ᱾ ᱩᱱᱟᱹᱜ ᱫᱟᱢᱟᱱ ᱡᱟᱹᱯᱤᱫ ᱱᱤᱛᱚᱜ ᱚᱠᱟᱨᱤᱧ ᱧᱟᱢᱟ? ᱮᱭ, ᱤᱧ ᱢᱟ, ᱦᱟᱯᱮ ᱛᱷᱤᱨ ᱞᱮᱱ ᱢᱮ᱾ ᱧᱩᱛᱩᱢ ᱞᱟᱹᱭ ᱛᱟᱢ᱾ ᱦᱮᱸ, ᱜᱳᱵᱤᱱᱫᱚ, ᱜᱳᱵᱤᱱᱫᱚ᱾ ᱪᱮᱫ? ᱜᱳᱵᱤᱱᱫᱚ, ᱜᱳᱵᱤᱱᱫᱚ᱾ ᱟᱢ ᱫᱚ ᱪᱮᱫ ᱮᱢ ᱯᱟᱜᱽᱞᱟ ᱜᱮᱭᱟ? ᱪᱮᱫ ᱜᱳᱵᱤᱱᱫᱚ, ᱜᱳᱵᱤᱱᱫᱚᱢ ᱞᱟᱹᱭᱮᱜᱼᱟ? ᱤᱧᱟᱹᱜ ᱧᱩᱛᱩᱢ ᱜᱳᱵᱤᱱᱫᱚ, ᱚᱱᱟᱛᱮ ᱜᱳᱵᱤᱱᱫᱚᱧ ᱞᱟᱹᱭᱟ, ᱢᱮᱰᱟᱢ᱾ ᱟᱢ ᱟᱢ ᱫᱚ ᱜᱳᱨᱠᱷᱟ ᱥᱮ ᱣᱟᱪᱢᱮᱱ ᱠᱟᱱᱟᱢ? ᱤᱧ ᱫᱚ ᱜᱳᱨᱠᱷᱟ ᱥᱮ ᱣᱟᱪᱢᱮᱱ? ᱤᱧ ᱫᱚ ᱜᱳᱨᱠᱷᱟ ᱣᱟᱪᱢᱮᱱ, ᱢᱮᱰᱟᱢ᱾ ᱪᱮᱫ? ᱜᱳᱨᱠᱷᱟ ᱣᱟᱪᱢᱮᱱ? ᱤᱧ ᱢᱟᱢᱟ ᱛᱟᱠᱚ ᱠᱚ ᱞᱟᱹᱭᱟ, ᱤᱧ ᱟᱭᱳ ᱟᱨ ᱤᱧ ᱵᱟᱵᱟ ᱟᱹᱰᱤ ᱦᱩᱰᱤᱧ ᱦᱩᱰᱤᱧ ᱨᱮ ᱤᱧ ᱠᱤᱱ ᱜᱚᱡ ᱵᱟᱹᱜᱤ ᱠᱟᱣᱫᱤᱧᱟ᱾ ᱵᱟᱵᱟ ᱛᱤᱠᱤᱱ ᱞᱮ ᱩᱭᱦᱟᱹᱨ ᱞᱮᱠᱤᱱ ᱠᱷᱟᱱ ᱟᱞᱮ ᱚᱲᱟᱜ ᱦᱚᱲ ᱡᱚᱛᱚ ᱦᱚᱲ ᱞᱮ ᱨᱟᱜᱟ᱾ ᱤᱧ ᱦᱚᱸ ᱠᱩᱲᱪᱩᱝ ᱠᱟᱛᱮ ᱩᱠᱩ ᱩᱠᱩ ᱛᱤᱧ ᱨᱟᱜᱟ᱾ ᱚᱠᱚᱭ ᱦᱚᱸ ᱵᱟᱠᱚ ᱵᱟᱲᱟᱭ ᱫᱟᱲᱮᱭᱟᱜᱼᱟ᱾ ᱢᱮᱰᱟᱢ, ᱤᱧᱟᱹᱜ ᱧᱩᱛᱩᱢ ᱟᱞᱚᱵᱤᱱ ᱚᱞᱟ, ᱟᱨ ᱵᱟᱝᱠᱷᱟᱱ ᱤᱧᱟᱹᱜ ᱪᱟᱹᱠᱨᱤ ᱪᱟᱞᱟᱣ ᱩᱛᱟᱹᱨᱚᱜᱼᱟ᱾ ᱟᱪᱪᱷᱟ, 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 ᱟᱢᱟᱜ ᱧᱩᱛᱩᱢ ᱦᱚᱸ ᱵᱟᱹᱧ ᱚᱞᱟ, ᱟᱢ ᱦᱚᱸ ᱵᱟᱹᱧ ᱩᱰᱩᱠ ᱢᱮᱭᱟ᱾ ᱮᱱᱠᱷᱟᱱ ᱟᱨ ᱡᱩᱫᱤᱧ ᱧᱮᱞ ᱢᱮᱭᱟ ᱥᱮᱛᱟᱜ ᱮᱢ ᱡᱟᱹᱯᱤᱫᱮᱜᱼᱟ? ᱥᱮᱛᱟᱜ ᱨᱮ ᱵᱟᱹᱧ ᱡᱟᱹᱯᱤᱫ ᱞᱮᱠᱷᱟᱱ ᱪᱤᱠᱟᱹᱛᱮ ᱜᱟᱱᱚᱜᱼᱟ, ᱢᱮᱰᱟᱢ? ᱤᱧ ᱫᱚ ᱨᱚᱧᱡᱚᱱ ᱵᱟᱹᱵᱩᱭ ᱢᱤᱥᱨᱟ ᱪᱳᱭᱛᱟᱞᱤ᱾ ᱜᱩᱰ ᱢᱚᱨᱱᱤᱝ ᱢᱮᱰᱟᱢ, ᱡᱚᱦᱟᱨ ᱜᱮ᱾ ᱚᱱᱟ ᱥᱮᱱᱴ, ᱚᱱᱟ ᱥᱚᱸᱫᱷᱟᱲ ᱥᱚ᱾ ᱮᱱᱠᱷᱟᱱ ᱪᱳᱭᱛᱤ ᱦᱚᱯᱚᱱ ᱢᱟᱹᱭ ᱦᱮᱡ ᱟᱠᱟᱱᱟᱭ᱾ ᱪᱳᱭᱛᱤ? ᱪᱳᱭᱛᱤ? My darling sister, ᱚᱠᱟᱨᱮ ᱢᱮᱱᱟᱢᱟ? Where is my little darling sister? ᱫᱟᱫᱟ, ᱦᱟᱹᱥᱩᱧ ᱠᱟᱱᱟ᱾ ᱫᱟᱫᱟ, ᱟᱲᱟᱜ ᱤᱧ ᱢᱮ᱾ ᱦᱟᱹᱥᱩᱧ ᱠᱟᱱᱟ, ᱫᱟᱫᱟ᱾ ᱪᱮᱫ ᱞᱮᱠᱟ ᱢᱮᱱᱟᱢᱟ, ᱦᱚᱯᱚᱱ ᱢᱟᱹᱭ? ᱱᱚᱣᱟ ᱥᱴᱮᱴ ᱨᱮ ᱛᱤᱨᱮᱢ ᱦᱮᱡ ᱮᱱᱟ? ᱢᱮᱥᱮᱡᱽ ᱵᱟᱝ ᱠᱟᱛᱮ ᱥᱟᱰᱮᱱᱮᱢ ᱦᱮᱡ ᱮᱱᱟ, ᱪᱮᱫ ᱵᱮᱯᱟᱨ? ᱟᱢᱤᱧ ᱦᱟᱦᱟᱲᱟ ᱦᱚᱪᱚ ᱢᱮ ᱠᱷᱟᱹᱛᱤᱨ ᱤᱧ ᱦᱮᱡ ᱮᱱᱟ᱾ ᱢᱤᱫ ᱦᱟᱯᱛᱟ ᱦᱩᱭᱩᱜ ᱠᱟᱱᱟ ᱤᱱᱰᱤᱭᱟᱧ ᱦᱮᱡ ᱟᱠᱟᱱᱟ᱾ ᱟᱢ ᱪᱮᱫ ᱞᱮᱠᱟ ᱢᱮᱱᱟᱢᱟ, ᱫᱟᱫᱟ? I am fine. ᱟᱹᱰᱤ ᱫᱤᱱ ᱯᱚᱨᱮᱧ ᱧᱮᱞ ᱠᱮᱫ ᱢᱮᱭᱟ, ᱢᱟᱹᱭ᱾ ᱟᱢᱤᱧ ᱧᱮᱞ ᱠᱮᱫ ᱢᱮ ᱠᱷᱟᱱ ᱟᱭᱳᱧ ᱩᱭᱦᱟᱹᱨ ᱠᱮᱫᱮᱭᱟ᱾ ᱟᱲᱟᱜ ᱤᱧ ᱢᱮ ᱫᱟᱫᱟ, ᱤᱧ ᱥᱟᱞᱟᱜ ᱟᱞᱚᱢ ᱨᱚᱲᱟ᱾ ᱟᱨᱮ, ᱪᱮᱫ ᱨᱮᱱᱟᱜ ᱨᱟᱹᱜᱤ? ᱤᱧ ᱫᱚᱧ ᱪᱤᱠᱟᱹ ᱠᱮᱫ ᱢᱮᱭᱟ? Don't touch me. ᱠᱚᱫᱤᱱ ᱥᱟᱺᱜᱤᱧ ᱨᱮ ᱛᱟᱦᱮᱱ ᱛᱮᱜᱮ ᱡᱚᱛᱚᱣᱟᱜ ᱮᱢ ᱦᱤᱲᱤᱧ ᱪᱟᱵᱟ ᱟᱠᱟᱜᱼᱟ, ᱵᱟᱝ? What? Sorry, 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 my dear. Come here, come here, come here. ᱱᱤᱛᱚᱜ ᱢᱚᱱᱮ ᱦᱩᱭᱩᱜ ᱠᱟᱱᱟ 100% ᱤᱧ ᱫᱟᱫᱟ᱾ ᱤᱧᱟᱹᱜ ᱦᱚᱸ ᱢᱚᱱᱮ ᱦᱩᱭᱩᱜ ᱠᱟᱱᱟ ᱟᱢ ᱫᱚ ᱤᱧ ᱩᱱᱤ ᱦᱩᱰᱤᱧ ᱦᱚᱯᱚᱱ ᱢᱟᱹᱭ᱾ ᱱᱤᱛ ᱫᱚ ᱜᱟᱨ ᱮᱢ ᱦᱮᱡ ᱟᱠᱟᱱᱟ᱾ Thank you. ᱪᱟᱥᱟ ᱢᱮ᱾ ᱮᱭ, ᱟᱢ ᱪᱟᱞᱟᱜ ᱢᱮ᱾ ᱮᱭ, ᱦᱤᱡᱩᱜ ᱢᱮ᱾ ᱱᱚᱰᱮ ᱫᱩᱲᱩᱵ ᱢᱮ᱾ ᱟᱢᱟᱜ ᱵᱚᱦᱚᱜ ᱨᱮᱱᱟᱜ ᱥᱠᱨᱩ ᱰᱷᱤᱞ ᱟᱠᱟᱱ ᱛᱟᱢᱟ ᱵᱟ? ᱪᱮᱫ ᱪᱤᱠᱟᱹᱭᱮᱱᱟ ᱭᱳ? ᱫᱟᱫᱟ, ᱟᱭᱳ ᱪᱮᱫ ᱞᱮᱠᱟᱭ ᱡᱚᱢ ᱪᱚᱞᱟᱝ ᱛᱟᱦᱮᱱ ᱟᱢᱮᱢ ᱦᱤᱲᱤᱧ ᱠᱮᱭᱟ? ᱢᱤᱫᱴᱟᱝ ᱜᱤᱞᱟᱹᱥ ᱨᱮᱱᱟᱜ ᱛᱚᱣᱟ ᱵᱟᱱᱟ ᱦᱚᱲᱮ ᱧᱩ ᱦᱟᱹᱴᱤᱧ ᱟᱞᱟᱝ ᱛᱟᱦᱮᱱ᱾ ᱢᱤᱫᱴᱟᱝ ᱛᱷᱟᱹᱨᱤ ᱨᱮ ᱫᱟᱠᱟ ᱵᱟᱱᱟ ᱦᱚᱲᱮ ᱟᱡᱚ ᱦᱟᱹᱴᱤᱧ ᱟᱞᱟᱝ ᱛᱟᱦᱮᱱ᱾ ᱚᱱᱟ ᱠᱚ ᱡᱚᱛᱚᱢ ᱦᱤᱲᱤᱧ ᱪᱟᱵᱟ ᱟᱠᱟᱫᱼᱟ ᱵᱟ? Okay, I am sorry, sorry, sorry. ᱟᱪᱪᱷᱟ, ᱞᱟᱹᱭ ᱢᱮᱥᱮ, ᱟᱢ ᱱᱩᱱᱟᱹᱜ ᱵᱮᱲᱟ ᱫᱷᱟᱹᱵᱤᱡ ᱪᱮᱫ ᱮᱢ ᱡᱟᱹᱯᱤᱫ ᱟᱠᱟᱫᱼᱟ? ᱪᱮᱫ ᱠᱟᱹᱢᱤ ᱦᱚᱸ ᱵᱟᱹᱱᱩᱜ ᱛᱟᱢᱟ ᱵᱟ? ᱮᱭ ᱢᱟᱭ, ᱠᱚᱯᱷᱤ, ᱠᱚᱯᱷᱤ, ᱠᱚᱯᱷᱤ᱾ ᱮᱭ, ᱤᱱᱟᱹᱜᱮ, ᱤᱱᱟᱹᱜᱮ, ᱤᱢᱟᱹᱧ ᱢᱮ ᱫᱮ᱾ ᱦᱟᱯᱮ, ᱦᱟᱯᱮ, ᱦᱟᱯᱮ᱾ ᱮᱭ, ᱟᱡ ᱮᱠᱞᱟ ᱜᱮ ᱧᱩ ᱪᱟᱵᱟᱭᱮᱜᱼᱟᱭ᱾ ᱮ ᱫᱟ, ᱫᱮ ᱥᱮ᱾ ᱟᱦᱟᱦᱟ, ᱪᱮᱫ ᱥᱩᱞᱩᱠ ᱥᱟᱹᱜᱟᱹᱭ᱾ ᱱᱟᱦᱟᱜ ᱡᱩᱜᱽ ᱨᱮ ᱵᱚᱭᱦᱟ ᱢᱤᱥᱨᱟᱜ ᱱᱚᱝᱠᱟᱱ ᱥᱩᱞᱩᱠ ᱥᱟᱹᱜᱟᱹᱭ ᱵᱟᱝ ᱧᱮᱞᱚᱜᱚᱜᱼᱟ᱾ ᱤᱧ ᱟᱹᱰᱤ ᱜᱚᱨᱚᱵᱤᱧ ᱟᱹᱭᱠᱟᱹᱣᱮᱜᱼᱟ, ᱨᱚᱧᱡᱚᱱ ᱵᱟᱹᱵᱩ᱾ ᱦᱳᱭ ᱨᱚᱜᱷᱩᱨᱟᱢ ᱵᱟᱹᱵᱩ, ᱟᱹᱞᱤᱧᱟᱜ ᱵᱚᱭᱦᱟ ᱫᱩᱞᱟᱹᱲ ᱟᱹᱰᱤ ᱜᱟᱹᱦᱤᱨ ᱨᱮᱭᱟᱜ᱾ ᱟᱹᱞᱤᱧᱟᱜ ᱟᱛᱢᱟ ᱦᱚᱸ ᱢᱤᱫ ᱜᱮᱭᱟ᱾ ᱦᱳᱭ᱾ ᱪᱳᱭᱛᱟᱞᱤ ᱤᱧ ᱢᱤᱥᱨᱟ ᱫᱚᱭ ᱵᱟᱝ ᱠᱟᱱᱟ᱾ She is my mother, ᱤᱧ ᱟᱭᱳ᱾ ᱱᱟᱜᱽᱢᱟ, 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 ᱪᱮᱫ ᱮᱢ ᱪᱤᱠᱟᱹ ᱠᱟᱱᱟ ᱱᱟᱜᱽᱢᱟ? ᱱᱩᱱᱟᱹᱜ ᱨᱟᱹᱥᱠᱟᱹ ᱪᱮᱫ ᱨᱮᱱᱟᱜ? ᱨᱟᱹᱥᱠᱟᱹ ᱫᱚ ᱵᱟᱝ, ᱠᱤᱥᱳᱨ ᱜᱚᱢᱠᱮ᱾ ᱤᱧ ᱟᱢᱟᱜ ᱠᱟᱛᱷᱟ ᱵᱟᱹᱧ ᱫᱚᱦᱚ ᱫᱟᱲᱮ ᱠᱟᱣᱟ᱾ ᱟᱢ ᱥᱟᱞᱟᱜ ᱧᱮᱯᱮᱞᱚᱜ ᱵᱟᱨᱥᱤᱧ ᱤᱧ ᱵᱟᱹᱧ ᱦᱮᱡ ᱫᱟᱲᱮ ᱠᱟᱣᱟ᱾ ᱤᱠᱟᱹ ᱠᱟᱹᱧ ᱢᱮ ᱠᱤᱥᱳᱨ ᱜᱚᱢᱠᱮ᱾ ᱪᱮᱫ? ᱵᱟᱨᱥᱤᱧ ᱤᱧ ᱥᱟᱞᱟᱜ ᱵᱟᱢ ᱧᱮᱯᱮᱞ ᱟᱠᱟᱱᱟ? ᱦᱳᱭ ᱠᱤᱥᱳᱨ ᱜᱚᱢᱠᱮ, ᱟᱢ ᱥᱟᱞᱟᱜ ᱤᱧ ᱟᱞᱚᱧ ᱧᱮᱯᱮᱞ ᱫᱟᱲᱮᱭᱟᱜ ᱢᱟ, ᱚᱱᱟ ᱠᱷᱟᱹᱛᱤᱨ ᱤᱧ ᱵᱟᱵᱟ ᱟᱨ ᱤᱧ ᱫᱟᱫᱟ ᱵᱟᱦᱨᱮ ᱠᱷᱚᱱ ᱠᱤᱱ ᱠᱩᱞᱩᱯ ᱟᱠᱟᱫᱤᱧᱟ᱾ ᱦᱳᱣᱟᱴ? ᱚᱲᱟᱜ ᱨᱮᱠᱚ ᱥᱤᱧ ᱯᱚᱴᱚᱢ ᱞᱮᱫ ᱢᱮᱭᱟ? ᱪᱮᱫ ᱵᱮᱯᱟᱨ ᱱᱟᱜᱽᱢᱟ? ᱟᱢ ᱫᱚ ᱪᱮᱫ ᱮᱢ ᱯᱟᱜᱽᱞᱤᱭᱮᱱᱟ ᱥᱮ ᱤᱧᱮᱢ ᱯᱟᱜᱽᱞᱟ ᱦᱚᱪᱚᱧ ᱞᱟᱹᱜᱤᱫ ᱮᱢ ᱨᱤᱠᱟᱹ ᱟᱠᱟᱫᱼᱟ? ᱪᱟᱞᱟᱣᱮᱱ ᱠᱩᱱᱟᱹᱢᱤ ᱧᱤᱫᱟᱹ ᱛᱮᱨᱫᱮᱡ ᱢᱟᱨᱥᱟᱞ ᱨᱮ ᱪᱮᱫ ᱞᱟᱝ ᱨᱚᱯᱚᱲ ᱞᱮᱱᱟ ᱟᱢ ᱫᱚᱢ ᱦᱤᱲᱤᱧ ᱠᱮᱜᱼᱟ? ᱵᱤᱱ ᱧᱟᱯᱟᱢ ᱛᱮ ᱵᱟᱹᱧ ᱛᱟᱦᱮᱸ ᱫᱟᱲᱮᱭᱟᱜ ᱠᱟᱱᱟ ᱢᱮᱱᱛᱮ, ᱟᱢᱟᱜ ᱫᱩᱞᱟᱹᱲ ᱨᱮ ᱤᱧᱤᱧ ᱟᱸᱜᱮᱱ ᱟᱠᱟᱱᱟ ᱢᱮᱱᱛᱮ, ᱚᱱᱟᱛᱮ ᱠᱩᱱᱟᱹᱢᱤ ᱥᱟᱞᱟ ᱥᱟᱛᱤᱧ ᱧᱤᱫᱟᱹ ᱨᱮ ᱟᱢ ᱟᱢᱟᱜ ᱥᱟᱫᱮᱨ ᱥᱚᱦᱟᱜᱽ ᱫᱩᱞᱟᱹᱲ ᱛᱮ ᱤᱧᱮᱢ ᱠᱤᱥᱳᱨ ᱜᱚᱢᱠᱮ, ᱱᱚᱣᱟ ᱠᱚᱫᱚ ᱟᱢ ᱪᱮᱫ ᱮᱢ ᱢᱮᱱᱮᱜᱼᱟ? ᱤᱧᱤᱧ ᱦᱮᱡ ᱞᱮᱱᱟ, ᱤᱧᱤᱧ ᱦᱮᱡ ᱞᱮᱱᱟ ᱧᱮᱯᱮᱞᱚᱜ? ᱵᱟᱝ᱾ ᱦᱮᱸ, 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 ᱟᱢ ᱤᱧ ᱥᱟᱞᱟᱜ ᱮᱢ ᱧᱮᱯᱮᱞ ᱞᱮᱱᱟ᱾ ᱤᱧ ᱫᱚ ᱵᱟᱹᱧ ᱮᱲᱮ ᱠᱟᱛᱷᱟ ᱟᱞᱚᱢ ᱞᱟᱹᱭᱟ ᱱᱟᱜᱽᱢᱟ᱾ ᱤᱧ ᱫᱚ ᱮᱲᱮ ᱠᱟᱛᱷᱟ ᱵᱟᱹᱧ ᱞᱟᱹᱭᱟ᱾ ᱱᱟᱜᱽᱢᱟ, ᱟᱢ ᱤᱧ ᱥᱟᱞᱟᱜ ᱮᱢ ᱧᱮᱯᱮᱞ ᱞᱮᱱᱟ᱾ ᱵᱟᱹᱧ ᱧᱮᱯᱮᱞ ᱟᱠᱟᱱᱟ᱾ ᱚᱱᱟ ᱵᱩᱨᱩ ᱪᱟᱴᱟᱱ ᱟᱢ ᱵᱟᱢ ᱤᱫᱤ ᱟᱠᱟᱫᱤᱧᱟ? ᱤᱧ ᱫᱚ ᱵᱟᱹᱧ ᱤᱫᱤ ᱟᱠᱟᱫ ᱢᱮᱭᱟ᱾ ᱪᱮᱫᱟᱜ ᱟᱢ ᱤᱧᱮᱢ ᱯᱟᱜᱽᱞᱟ ᱦᱚᱪᱚᱧ ᱞᱟᱹᱜᱤᱫ ᱮᱢ ᱠᱩᱨᱩᱢᱩᱴᱩ ᱟᱠᱟᱫᱼᱟ? ᱤᱧᱟᱜ ᱠᱟᱛᱷᱟ ᱯᱟᱹᱛᱭᱟᱹᱣ ᱤᱫᱤᱭᱟᱜ ᱢᱮ ᱠᱤᱥᱟᱹᱬ ᱜᱚᱢᱠᱮ, ᱤᱧ ᱫᱚ ᱟᱢ ᱥᱟᱞᱟᱜ ᱧᱮᱯᱮᱞᱚᱜ ᱵᱟᱹᱧ ᱦᱮᱡ ᱟᱠᱟᱱᱟ᱾ ᱚᱱᱟ ᱵᱩᱨᱩ ᱪᱟᱴᱟᱱ ᱛᱮ ᱟᱢ ᱵᱟᱢ ᱤᱫᱤ ᱟᱠᱟᱫᱤᱧᱟ? ᱟᱢ ᱤᱧ ᱥᱟᱞᱟᱜ ᱵᱟᱢ ᱮᱱᱮᱡ ᱥᱮᱨᱮᱧ ᱟᱠᱟᱫᱟ? ᱱᱟᱜᱽᱢᱟ, ᱟᱢ ᱪᱮᱫᱟᱜ ᱵᱟᱢ ᱯᱟᱹᱛᱭᱟᱹᱜ ᱠᱟᱱᱟ? ᱫᱮᱞᱟ, ᱫᱮᱞᱟ ᱦᱤᱡᱩᱜ ᱢᱮ᱾ ᱞᱩᱠ, ᱧᱮᱞ ᱢᱮ, ᱵᱷᱟᱹᱜᱤ ᱞᱮᱠᱟ ᱧᱮᱞ ᱢᱮ᱾ ᱪᱟᱞᱟᱣᱮᱱ ᱠᱩᱱᱟᱹᱢᱤ ᱛᱮᱨᱫᱮᱡ ᱢᱟᱨᱥᱟᱞ ᱛᱟᱞᱟ ᱧᱤᱫᱟᱹ ᱱᱚᱣᱟ ᱡᱟᱭᱜᱟ ᱟᱢ ᱵᱟᱢ ᱟᱹᱜᱩ ᱟᱠᱟᱫᱤᱧᱟ? ᱞᱚᱜᱚᱱ ᱞᱟᱹᱭ ᱦᱚᱫ ᱟᱹᱧ ᱢᱮ᱾ ᱠᱤᱥᱟᱹᱬ ᱜᱚᱢᱠᱮ, ᱤᱧ ᱟᱢ ᱯᱟᱹᱛᱭᱟᱹᱣᱟᱹᱧ ᱢᱮ᱾ ᱤᱧ ᱫᱚ ᱱᱚᱣᱟ ᱡᱟᱭᱜᱟ ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ᱾ ᱱᱟᱜᱽᱢᱟ, ᱟᱢ ᱫᱚ ᱮᱲᱮ ᱠᱟᱛᱷᱟᱢ ᱞᱟᱹᱭᱮᱜᱼᱟ᱾ ᱟᱢ ᱱᱚᱣᱟ ᱡᱟᱭᱜᱟᱢ ᱟᱹᱜᱩ ᱟᱠᱟᱫᱤᱧᱟ, ᱟᱹᱜᱩ ᱟᱠᱟᱫᱤᱧᱟ, ᱟᱹᱜᱩ ᱟᱠᱟᱫᱤᱧᱟ᱾ ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ, ᱵᱟᱹᱧ ᱦᱮᱡ ᱟᱠᱟᱱᱟ᱾ ᱱᱟᱜᱽᱢᱟ, ᱪᱮᱫᱟᱜ ᱮᱲᱮ ᱠᱟᱛᱷᱟᱢ ᱞᱟᱹᱭᱮᱜᱼᱟ? ᱠᱤᱥᱟᱹᱬ ᱜᱚᱢᱠᱮ, ᱤᱧ ᱪᱮᱫᱟᱜ ᱵᱟᱢ ᱯᱟᱹᱛᱭᱟᱹᱣᱟᱹᱧ ᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫᱟᱜ ᱱᱚᱝᱠᱟᱱ ᱠᱟᱛᱷᱟᱢ ᱢᱤᱛᱟᱹᱧ ᱠᱟᱱᱟ? ᱟᱞᱟᱝ ᱱᱚᱰᱮ ᱵᱟᱞᱟᱝ ᱦᱮᱡᱼᱟ? ᱤᱧ ᱫᱚ ᱵᱟᱹᱧ ᱦᱮᱡ ᱟᱠᱟᱱᱟ ᱛᱚᱧ ᱢᱮᱛᱟᱢ ᱠᱟᱱᱟ᱾ ᱤᱧᱤᱡ ᱵᱤᱧ ᱵᱚᱸᱜᱟ ᱟᱭᱳ ᱟᱜ ᱫᱮᱭᱟᱢ ᱠᱟᱛᱷᱟᱧ ᱢᱮᱛᱟᱢ ᱠᱟᱱᱟ᱾ ᱤᱧ ᱫᱚ ᱱᱚᱰᱮ ᱵᱟᱹᱧ ᱦᱮᱡ ᱟᱠᱟᱱᱟ᱾ ᱪᱮᱫᱟᱜ ᱤᱧᱟᱹᱜ ᱠᱟᱛᱷᱟ ᱵᱟᱢ ᱯᱟᱹᱛᱭᱟᱹᱣᱟᱜ ᱠᱟᱱᱟ? ᱱᱟᱜᱽᱢᱟ, ᱟᱢ ᱫᱚ ᱟᱞᱚᱢ ᱵᱷᱟᱵᱽᱱᱟᱜᱼᱟ᱾ ᱢᱚᱱᱮ ᱦᱩᱭᱩᱜ ᱠᱟᱱᱟ ᱟᱞᱟᱝᱟᱜ ᱥᱤᱯᱤᱵᱤᱞ ᱫᱩᱞᱟᱹᱲ ᱨᱮ ᱡᱟᱦᱟᱱᱟᱜ ᱜᱮ ᱢᱤᱫᱴᱟᱝ ᱢᱤᱥᱟᱱᱰᱟᱨᱥᱴᱮᱱᱰᱤᱝ ᱦᱩᱭᱩᱜ ᱠᱟᱱᱟ᱾ ᱡᱚᱲᱟᱨ ᱠᱟᱛᱮᱧ ᱢᱮᱛᱟᱢ ᱠᱟᱱᱟ ᱠᱤᱥᱟᱹᱬ ᱜᱚᱢᱠᱮ, ᱤᱧ ᱫᱚ ᱱᱚᱰᱮ ᱛᱤᱥ ᱦᱚᱸ ᱵᱟᱹᱧ ᱦᱮᱡ ᱟᱠᱟᱱᱟ᱾ ᱤᱧᱟᱹᱜ ᱠᱟᱛᱷᱟ ᱯᱟᱹᱛᱭᱟᱹᱣ ᱢᱮ᱾ It's okay, okay, okay. ᱤᱧ ᱛᱚ ᱢᱤᱱᱟᱹᱧᱟ, ᱪᱮᱫᱟᱜ ᱮᱢ ᱨᱟᱜᱮᱜᱼᱟ? ᱟᱞᱚᱢ ᱨᱟᱜᱟ᱾ ᱱᱤᱭᱟᱹ ᱛᱟᱭᱚᱢ ᱫᱚ ᱱᱟᱜᱽᱢᱟ ᱞᱮᱠᱟ ᱥᱟᱡᱟᱣ ᱥᱟᱯᱲᱟᱣ ᱠᱟᱛᱮ ᱧᱮᱯᱮᱞᱚᱜ ᱤᱧ ᱦᱤᱡᱩᱜᱼᱟ᱾ ᱢᱮᱱᱮᱡᱟᱨ ᱵᱟᱹᱵᱩ, ᱢᱮᱱᱮᱡᱟᱨ ᱵᱟᱹᱵᱩ᱾ ᱪᱮᱫ ᱵᱤᱱ ᱦᱚᱦᱚᱭᱟ, ᱢᱮᱰᱟᱢ? ᱫᱟᱫᱟ ᱚᱠᱟᱭᱮᱱᱟᱭ? ᱵᱟᱹᱧ ᱧᱮᱞᱮ ᱠᱟᱱ ᱫᱚ᱾ ᱢᱟᱱᱮ, ᱟᱹᱵᱤᱱ ᱚᱠᱟ ᱞᱮᱠᱟᱨᱤᱧ ᱞᱟᱹᱭᱟᱵᱤᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱦᱚᱸ ᱩᱠᱩ ᱨᱮᱱᱟᱜ ᱞᱟᱹᱠᱛᱤ ᱵᱟᱹᱱᱩᱜᱼᱟ, ᱞᱟᱹᱭ ᱫᱟᱲᱮᱭᱟᱜᱼᱟ ᱵᱤᱱ᱾ ᱦᱳᱭ ᱢᱮᱰᱟᱢ, ᱟᱹᱞᱤᱧ ᱫᱚ ᱥᱟᱹᱨᱤ ᱠᱟᱛᱷᱟ ᱜᱮᱞᱤᱧ ᱞᱟᱹᱭᱟᱵᱤᱱ ᱠᱟᱱᱟ᱾ ᱩᱱᱤ ᱠᱩᱲᱤ ᱦᱚᱯᱚᱱᱟᱜ ᱩᱯᱨᱩᱢ? ᱩᱱᱤ ᱠᱩᱲᱤ ᱦᱚᱯᱚᱱ ᱫᱚ ᱵᱤᱧ ᱮᱱᱮᱡ ᱮ ᱫᱮᱠᱷᱟᱣᱟ, ᱢᱮᱰᱟᱢ᱾ ᱦᱳᱣᱟᱴ? ᱵᱤᱧ ᱮᱱᱮᱡ ᱮ ᱩᱫᱩᱜᱟ? ᱮᱭ, ᱚᱠᱚᱭ ᱠᱟᱱᱟᱢ? ᱤᱧ ᱫᱚ ᱱᱟᱜᱽᱢᱟ᱾ ᱟᱢ ᱪᱮᱫ ᱮᱢ ᱪᱤᱠᱟᱹᱭ ᱜᱮᱭᱟ? ᱡᱚᱠᱷᱚᱱ ᱠᱟᱹᱢᱤ ᱛᱟᱦᱮᱱᱟ, ᱩᱱ ᱫᱚ ᱥᱴᱮᱴ ᱵᱟᱝᱞᱳ ᱨᱮᱞᱮ ᱠᱟᱹᱢᱤ ᱜᱮᱭᱟ᱾ ᱟᱨ ᱡᱚᱠᱷᱚᱱ ᱠᱟᱹᱢᱤ ᱵᱟᱝ ᱛᱟᱦᱮᱱᱟ, ᱩᱱ ᱫᱚ ᱵᱤᱧ ᱮᱱᱮᱡ ᱞᱮ ᱫᱮᱠᱷᱟᱣᱟ᱾ ᱟᱪᱪᱷᱟ, ᱟᱹᱵᱤᱱ ᱱᱩᱱᱟᱹᱜ ᱠᱟᱛᱷᱟ ᱵᱤᱱ ᱠᱩᱞᱤᱭᱮᱫ ᱞᱤᱧᱟ? ᱟᱹᱵᱤᱱ ᱫᱚ ᱚᱠᱚᱭ? ᱱᱚᱣᱟ ᱥᱴᱮᱴ ᱨᱤᱱᱤᱡ ᱢᱟᱹᱞᱤᱠ ᱨᱚᱧᱡᱚᱱ ᱵᱟᱹᱵᱩ, ᱡᱟᱦᱟᱸᱭ ᱥᱟᱞᱟᱜ ᱟᱢ ᱫᱩᱞᱟᱹᱲ ᱥᱟᱹᱜᱟᱹᱭᱮᱢ ᱡᱚᱲᱟᱣ ᱟᱠᱟᱫᱼᱟ, ᱤᱧ ᱫᱚ ᱩᱱᱤᱭᱤᱡ ᱟᱯᱱᱟᱨ ᱦᱚᱲ᱾ ᱟᱹᱞᱤᱧᱟᱜ ᱢᱚᱱᱮ ᱫᱚ ᱵᱟᱝ ᱵᱷᱤᱱᱟᱹ ᱜᱮᱭᱟ, ᱢᱤᱫᱴᱟᱝ ᱟᱛᱢᱟ᱾ ᱛᱚᱵᱮ ᱠᱷᱟᱱ ᱨᱚᱧᱡᱚᱱ ᱵᱟᱹᱵᱩ ᱫᱚ ᱤᱧᱮ ᱮᱲᱮ ᱠᱟᱫᱤᱧᱟ? ᱟᱢᱟᱜ ᱥᱟᱦᱚᱥ ᱢᱟ ᱵᱟᱝ ᱠᱚᱢ ᱛᱟᱢᱟ ᱛᱚ, ᱨᱚᱧᱡᱚᱱ ᱵᱟᱹᱵᱩ ᱫᱩᱞᱟᱹᱲ ᱛᱮᱢ ᱡᱷᱟᱹᱞᱤ ᱠᱟᱫᱮᱭᱟ? ᱟᱥᱚᱞᱮ ᱩᱱᱤ ᱚᱠᱚᱭ? ᱟᱡᱟᱜ ᱵᱚᱝᱥᱚ ᱯᱚᱨᱤᱪᱚᱭ ᱟᱢᱮᱢ ᱵᱟᱰᱟᱭᱟ? ᱩᱱᱤ ᱫᱚ 100 ᱠᱳᱴᱤ ᱥᱚᱢᱯᱚᱛᱤ ᱨᱤᱱᱤᱡ ᱢᱟᱹᱞᱤᱠ᱾ ᱟᱢ ᱢᱤᱫᱴᱟᱝ ᱥᱟᱢᱟᱱᱱᱚ ᱵᱤᱧ ᱮᱱᱮᱡ ᱠᱩᱲᱤ ᱦᱩᱭ ᱠᱟᱛᱮ ᱪᱟᱸᱫᱚ ᱥᱟᱵ ᱥᱟᱱᱟᱭᱮᱫ ᱢᱮᱭᱟ? ᱟᱢᱟᱜ ᱥᱟᱦᱚᱥ ᱧᱮᱞ ᱠᱟᱛᱮ ᱤᱧ ᱦᱟᱦᱟᱲᱟᱜ ᱠᱟᱱᱟ᱾ ᱧᱮᱞ ᱵᱤᱱ, ᱟᱹᱵᱤᱱ ᱫᱚ ᱢᱮᱱᱠᱷᱟᱱ ᱵᱤᱱ ᱵᱷᱩᱞᱮᱜᱼᱟ᱾ ᱪᱮᱫ? ᱪᱮᱫ ᱮᱢ ᱢᱮᱱ ᱠᱮᱜᱼᱟ? ᱤᱧᱤᱧ ᱵᱷᱩᱞᱮᱜᱼᱟ? ᱥᱮ ᱟᱢᱮᱢ ᱵᱷᱩᱞᱮᱜᱼᱟ? ᱱᱤᱡᱮᱨᱟᱜ ᱡᱩᱣᱟᱹᱱ ᱞᱟᱞᱚᱪ ᱛᱮ ᱟᱸᱫᱷᱟ ᱦᱚᱪᱚ ᱠᱟᱛᱮ᱾ ᱛᱷᱤᱨᱚᱜ ᱵᱤᱱ᱾ ᱟᱞᱮ ᱨᱮᱸᱜᱮᱡ ᱞᱮ ᱦᱩᱭ ᱫᱟᱲᱮᱭᱟᱜᱼᱟ, ᱡᱟᱹᱛ ᱠᱷᱟᱴᱚ ᱜᱮ ᱛᱟᱞᱮ ᱨᱮᱦᱚᱸ, ᱠᱷᱟᱴᱟᱣ ᱠᱟᱛᱮ ᱞᱮ ᱡᱚᱢ ᱨᱮᱦᱚᱸ, ᱢᱮᱱᱠᱷᱟᱱ ᱜᱩᱱ ᱤᱫᱤ ᱠᱟᱛᱮ, ᱢᱟᱹᱱ ᱤᱫᱤ ᱠᱟᱛᱮ ᱟᱯᱮ ᱠᱷᱚᱱ ᱱᱟᱥᱮᱱᱟᱜ ᱦᱚᱸ ᱵᱟᱞᱮ ᱠᱚᱢᱟ᱾ ᱱᱚᱣᱟ ᱠᱟᱛᱷᱟ ᱵᱷᱟᱜᱮ ᱴᱷᱤᱠ ᱵᱤᱱ ᱴᱷᱤᱠᱟᱹ ᱫᱚᱦᱚ ᱠᱟᱜᱼᱟ᱾ ᱟᱹᱞᱤᱧᱟᱜ ᱫᱩᱞᱟᱹᱲ ᱤᱫᱤ ᱠᱟᱛᱮ ᱫᱚ ᱤᱧ ᱵᱟᱝ ᱠᱩᱞᱤ ᱠᱟᱛᱮ ᱠᱤᱥᱟᱹᱬ ᱜᱚᱢᱠᱮ ᱠᱩᱞᱤᱭᱮ ᱵᱤᱱ, ᱮᱱᱠᱷᱟᱱ ᱵᱤᱱ ᱵᱟᱲᱟᱭ ᱧᱟᱢᱟ᱾ ᱮ, ᱮ, ᱵᱟᱹᱦᱩ! ᱟᱢ ᱡᱟᱢ ᱵᱷᱟᱹᱵᱤᱭᱮᱜᱼᱟ, ᱚᱱᱟ ᱠᱚᱫᱚ ᱡᱷᱚᱛᱚ ᱠᱷᱟᱹᱞᱤ ᱠᱟᱛᱷᱟ ᱠᱟᱱᱟ ᱵᱟᱹᱦᱩ᱾ ᱨᱚᱧᱡᱚᱱ ᱫᱚ ᱤᱧ ᱫᱟᱫᱟ ᱠᱟᱱᱟᱭ᱾ ᱤᱧᱟᱜ ᱧᱩᱛᱩᱢ ᱫᱚ ᱪᱳᱭᱛᱟᱞᱤ᱾ ᱟᱹᱵᱤᱱᱟᱜ ᱫᱩᱞᱟᱹᱲ ᱫᱩᱯᱞᱟᱹᱲ ᱤᱫᱤ ᱠᱟᱛᱮ ᱡᱷᱚᱛᱚᱣᱟᱜ ᱤᱧ ᱟᱸᱡᱚᱢ ᱟᱠᱟᱫᱼᱟ᱾ ᱡᱟᱥᱴ ᱟᱢ ᱥᱟᱞᱟᱜ ᱠᱟᱹᱴᱤᱡ ᱤᱧ ᱢᱚᱡᱟ ᱠᱮᱜᱼᱟ᱾ ᱫᱟᱭᱟ ᱠᱟᱛᱮ ᱤᱧ ᱫᱚ ᱤᱠᱟᱹ ᱠᱟᱹᱧ ᱢᱮ ᱵᱟᱹᱦᱩ᱾ ᱟᱢᱟᱜ ᱱᱚᱣᱟ ᱱᱤᱨᱚᱲ ᱢᱚᱱᱮ ᱨᱮ ᱠᱷᱟᱹᱞᱤ ᱢᱟᱹᱞᱤ ᱛᱮ ᱫᱩᱠᱤᱧ ᱮᱢᱟᱫ ᱢᱮᱭᱟ᱾ ᱱᱤᱛ ᱫᱚ ᱟᱢᱟᱜ ᱢᱚᱱᱮᱧ ᱩᱨᱩᱢ ᱟᱠᱟᱫᱼᱟ᱾ ᱠᱤᱥᱟᱹᱬ ᱟᱭᱳ᱾ Stop it! What bloody ᱠᱤᱥᱟᱹᱬ ᱟᱭᱳ? ᱤᱨᱤᱞ ᱠᱩᱲᱤ ᱦᱚᱸ ᱡᱩᱫᱤ ᱠᱤᱥᱟᱹᱬ ᱟᱭᱳ ᱢᱮᱱᱛᱮᱢ ᱦᱚᱦᱚᱣᱟᱭᱟ, ᱮᱱᱠᱷᱟᱱ ᱦᱚᱲ ᱠᱚ ᱞᱟᱸᱫᱟ ᱟᱢᱟ᱾ ᱟᱢ ᱫᱚ ᱤᱧ ᱫᱩᱞᱟᱹᱲ ᱟᱛᱮ ᱪᱳᱭᱛᱤ ᱢᱮᱱᱛᱮ ᱦᱚᱦᱚᱣᱟᱹᱧ ᱢᱮ, ᱡᱮᱢᱚᱱ ᱤᱧ ᱫᱟᱫᱟᱭ ᱦᱚᱦᱚᱣᱟᱹᱧᱟ᱾